ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱜ ᱥᱮᱛᱟᱜ ᱠᱷᱚᱱ ᱵᱞᱚᱜ ᱵᱚᱱ ᱮᱦᱚᱵ ᱟᱠᱟᱫᱼᱟ᱾ ᱫᱤᱱ ᱜᱮ ᱵᱟᱵᱚᱱ ᱥᱚᱢᱚᱭᱚᱜ ᱠᱟᱱᱟ ᱛᱟᱦᱮᱸᱫ, ᱟᱫᱚ ᱛᱮᱦᱮᱧ ᱫᱚ ᱥᱚᱢᱚᱭ ᱚᱰᱚᱠ ᱠᱟᱛᱮ ᱥᱮᱛᱟᱜ ᱠᱷᱚᱱ ᱵᱞᱚᱜ ᱵᱚᱱ ᱵᱮᱱᱟᱣᱮᱫᱼᱟ᱾ ᱟᱨ ᱱᱚᱜᱼᱚ ᱱᱚᱝᱠᱟ ᱥᱮᱛᱟᱜ ᱵᱮᱲᱟ ᱪᱮᱬᱮ ᱪᱤᱯᱨᱩ ᱠᱚᱠᱚ ᱩᱰᱟᱹᱣ ᱵᱟᱲᱟᱭ ᱠᱟᱱᱟ᱾ ᱟᱨ ᱱᱚᱛᱮ ᱠᱷᱚᱱ ᱫᱚ ᱪᱟᱸᱫᱚᱭ ᱨᱟᱠᱟᱵ ᱠᱟᱱᱟ᱾ ᱚᱱᱮ ᱩᱱᱤ ᱱᱚᱛᱮ ᱠᱷᱚᱱ ᱫᱚ ᱪᱟᱸᱫᱚᱭ ᱨᱟᱠᱟᱵ ᱠᱟᱱᱟ᱾ ᱟᱨ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱚ ᱦᱚᱸ, ᱫᱟᱹᱛᱟᱹᱱᱤᱜ ᱠᱟᱱᱟ ᱚᱱᱛᱮ᱾ ᱵᱟᱹᱦᱩ ᱫᱚ ᱱᱚᱛᱮ ᱠᱷᱚᱱ ᱵᱚᱱ ᱧᱮᱞᱮ ᱛᱟᱦᱮᱸᱫ, ᱪᱮᱛᱟᱱ ᱥᱮᱫ ᱠᱷᱚᱱ᱾ ᱚᱱᱛᱮ ᱨᱮ ᱵᱟᱹᱴᱤ ᱜᱟᱥᱟᱣᱮᱫ ᱩᱱᱤ ᱫᱚ᱾ ᱟᱵᱚ ᱦᱚᱸ ᱱᱟᱜ ᱠᱟᱹᱢᱤ ᱵᱚᱱ ᱚᱰᱚᱠᱚᱜᱼᱟ, ᱚᱱᱟ ᱤᱫᱤ ᱛᱮ ᱫᱟᱠᱟ ᱩᱛᱩ ᱠᱚ ᱨᱮᱰᱤᱭᱮᱫᱼᱟ ᱩᱱᱤ ᱛᱟᱨᱟ᱾ ᱵᱤᱴᱤ ᱫᱚ ᱱᱚᱛᱮ ᱨᱮ ᱵᱩᱨᱩᱥᱚᱜ ᱠᱟᱱᱟᱭ᱾ ᱡᱚᱛᱚ ᱠᱷᱚᱱ ᱛᱟᱭᱱᱚᱢ ᱨᱮᱢ ᱵᱮᱨᱮᱫ ᱟᱠᱟᱱᱟ ᱛᱟᱦᱮᱸ ᱪᱮ? ᱡᱚᱛᱚ ᱠᱷᱚᱱ ᱛᱟᱭᱱᱚᱢ ᱨᱮ᱾ ᱚᱱᱟ ᱴᱤᱭᱩᱥᱚᱱᱮᱢ ᱪᱟᱞᱟᱜ ᱫᱚ ᱱᱟᱜ ᱪᱮ? ᱴᱤᱭᱩᱥᱚᱱᱮ ᱪᱟᱞᱟᱜ, ᱚᱱᱟ ᱠᱷᱟᱹᱛᱤᱨ ᱮ ᱵᱩᱨᱩᱥᱚᱜ ᱠᱟᱱᱟ᱾ ᱡᱚᱢᱟᱜ ᱛᱟᱢ ᱧᱩᱨᱩᱜᱼᱟ᱾ ᱟᱨ ᱱᱟᱛᱮ ᱵᱟᱲᱜᱮ ᱥᱮᱫ ᱨᱮ ᱢᱮᱱᱟᱜ ᱞᱮᱭᱟ ᱫᱚ᱾ ᱡᱟᱸᱜᱟ ᱫᱩᱲᱩᱵ ᱢᱮ, ᱡᱟᱸᱜᱟ᱾ ᱦᱚᱸ᱾ ᱧᱩᱨᱩᱜ ᱛᱟᱢ ᱚᱱᱟ ᱠᱚ᱾ ᱱᱚᱣᱟ ᱠᱚ ᱥᱟᱵ ᱛᱚᱨᱟᱭ ᱢᱮ᱾ ᱪᱚᱞᱚ ᱛᱚᱵᱮ, ᱦᱳᱲᱳ ᱯᱤᱥᱟᱹ ᱦᱩᱭᱩᱜᱼᱟ ᱟᱨᱦᱚᱸ᱾ ᱵᱟᱵᱟ ᱦᱚᱸ ᱠᱟᱹᱢᱤ ᱚᱰᱚᱠ ᱜᱚᱫ ᱟᱠᱟᱱᱟ ᱱᱮᱛᱟᱨ᱾ ᱟᱨ ᱪᱮᱛᱟᱱ ᱴᱚᱞᱟ ᱨᱮᱱ ᱡᱷᱤ ᱛᱟᱹᱠᱤᱱ ᱠᱤᱱ ᱦᱮᱡ ᱟᱠᱟᱱᱟ᱾ ᱥᱠᱩᱞ ᱠᱚ ᱟᱹᱜᱩ ᱦᱚᱴᱚ ᱠᱟᱫᱮᱭᱟ ᱵᱤᱴᱤ ᱜᱤᱫᱽᱨᱟᱹ᱾ ᱱᱚᱣᱟ ᱫᱚ ᱢᱤᱫ ᱫᱷᱟᱣ ᱯᱟᱨᱪᱟᱣ ᱞᱮᱱᱠᱷᱟᱱ ᱫᱚ ᱱᱚᱣᱟ ᱡᱟᱝ ᱜᱚᱴᱟᱢ ᱡᱚᱢᱟ ᱪᱮ, ᱮᱱᱠᱷᱟᱱ ᱚᱱᱟ ᱜᱮ ᱚᱢᱚᱱᱚᱜᱼᱟ᱾ ᱦᱳᱭ᱾ ᱛᱮᱦᱮᱧ ᱫᱚ ᱱᱚᱰᱮ ᱜᱤᱛᱤᱡ ᱞᱮᱱᱟᱭ ᱵᱤᱴᱤ ᱫᱚ, ᱵᱟᱵᱟ ᱛᱟᱹᱠᱤᱱ ᱥᱟᱞᱟᱜ, ᱦᱮᱸ ᱪᱮ? ᱟᱨ ᱟᱡ ᱢᱟ ᱦᱚᱞᱟ ᱢᱟᱭ ᱡᱟᱹᱯᱤᱫ ᱠᱮᱜᱼᱟ, ᱦᱚᱞᱟ ᱜᱮ ᱦᱩᱱᱟᱹᱝ ᱡᱚᱢ ᱠᱮᱜᱼᱟ, ᱦᱮᱸ ᱪᱮ? ᱟᱫᱚ ᱛᱮᱦᱮᱧ ᱮ ᱡᱚᱢᱮᱜᱼᱟ ᱚᱱᱟᱜᱮ᱾ ᱦᱚᱞᱟ ᱞᱮ ᱟᱹᱜᱩᱣᱟᱫ ᱫᱮ ᱛᱟᱦᱮᱸᱫ, ᱦᱚᱞᱟ ᱠᱟᱹᱢᱤ ᱠᱷᱚᱱ ᱜᱮ ᱧᱤᱫᱟᱹ ᱜᱚᱫ ᱮᱱᱟ, ᱚᱱᱟ ᱤᱫᱤ ᱛᱮ ᱦᱚᱞᱟ ᱢᱟᱭ ᱵᱟᱭ ᱡᱚᱢ ᱫᱟᱲᱮᱭᱟᱫᱟ, ᱛᱮᱦᱮᱧ ᱮ ᱡᱚᱢᱮᱜᱼᱟ ᱚᱱᱟ ᱤᱫᱤ ᱛᱮ᱾ ᱥᱤᱵᱤᱞ ᱠᱟᱱᱟ ᱪᱮ ᱵᱟᱝᱟ? ᱦᱳᱭ᱾ ᱥᱤᱵᱤᱞ ᱠᱟᱱᱟ? ᱪᱮᱫ ᱠᱟᱱᱟ? ᱠᱮᱱᱰᱤ ᱡᱚᱭ? ᱦᱳᱭ᱾ ᱚᱱᱟ ᱜᱷᱩᱲᱤ ᱠᱚ ᱛᱟᱭ ᱢᱮᱱᱟᱜᱼᱟ ᱪᱮ? ᱦᱳᱭ᱾ ᱜᱷᱩᱲᱤ ᱠᱚ, ᱟᱨᱦᱚᱸ ᱚᱱᱟ ᱫᱚ ᱪᱮᱫ ᱠᱟᱱᱟ? ᱴᱟᱴᱟ ᱜᱞᱩᱠᱳᱡᱽ᱾ ᱴᱷᱟᱱᱰᱟ᱾ ᱴᱷᱟᱱᱰᱟ᱾ ᱫᱮᱥᱮ ᱛᱚᱵᱮ ᱤᱧ ᱦᱟᱹᱴᱤᱧ ᱟᱹᱧ ᱢᱮ᱾ ᱦᱮᱸ? ᱟᱨ ᱱᱤᱛᱚᱜ ᱪᱮᱫ ᱞᱟᱝ ᱪᱤᱠᱟᱹᱭᱟ? ᱢᱮᱥᱤᱱ ᱧᱚᱜᱟᱞᱟᱝ, ᱦᱳᱭ, ᱦᱩᱲᱩ᱾ ᱫᱮᱞᱟ, ᱤᱱᱠᱟᱹ ᱫᱷᱟᱨᱟ ᱜᱮ ᱡᱚᱢ ᱢᱮ ᱛᱚᱵᱮ᱾ ᱱᱚᱣᱟ ᱧᱩ ᱥᱚᱵ ᱢᱮ᱾ ᱟᱨ ᱱᱤᱛᱚᱜ ᱫᱚ ᱟᱢᱟᱜ ᱠᱟᱹᱢᱤ ᱢᱤᱫ ᱫᱷᱟᱣ ᱚᱱᱟ ᱟᱱᱫᱟᱨ ᱠᱟᱨ ᱫᱚ᱾ ᱪᱤᱠᱟ ᱦᱚᱸ ᱵᱟᱝ, ᱯᱤᱥᱟᱹᱣ ᱧᱚᱜ ᱠᱮᱜᱼᱟ ᱞᱤᱧ ᱠᱟᱹᱡ᱾ ᱚᱠᱚᱭᱟᱜ? ᱟᱵᱚᱣᱟᱜ ᱜᱮ᱾ ᱛᱮᱦᱮᱧ ᱫᱚ ᱵᱟᱹᱦᱩ ᱢᱤᱫ ᱫᱷᱟᱣ ᱵᱚᱱ ᱯᱤᱥᱟᱹᱣ ᱦᱚᱪᱚ ᱠᱮᱫᱮᱭᱟ᱾ ᱮᱦᱚᱵ ᱫᱚ ᱟᱵᱚ ᱜᱮᱵᱚᱱ ᱯᱤᱥᱟᱹᱣ ᱠᱮᱜᱼᱟ, ᱤᱱᱟᱹ ᱯᱚᱨᱮ ᱯᱷᱟᱭᱱᱮᱞ ᱥᱮᱫ ᱫᱚ ᱵᱟᱨ ᱫᱷᱟᱣ, ᱯᱮ ᱫᱷᱟᱣ ᱠᱚ ᱥᱚ ᱜᱚᱫᱚᱜᱼᱟ, ᱩᱱ ᱡᱚᱦᱚᱜ ᱫᱚ ᱟᱡ ᱮ ᱯᱤᱥᱟᱹᱣ ᱠᱮᱜᱼᱟ᱾ ᱟᱨ ᱪᱮᱫ ᱞᱮᱠᱟᱢ ᱯᱤᱥᱟᱹᱣ ᱠᱮᱫ, ᱫᱮᱠᱷᱟᱣ ᱧᱚᱜ ᱢᱮ ᱱᱟᱥᱮ᱾ ᱥᱟᱯᱷᱟ ᱯᱤᱲᱤᱫ ᱜᱮᱭᱟ ᱛᱚ ᱞᱟᱛᱟᱨ ᱨᱮ᱾ ᱦᱩᱲᱩ ᱠᱚᱫᱚ ᱱᱟᱦᱟᱜ ᱯᱤᱥᱟᱹᱣ ᱦᱩᱭᱱᱟ ᱟᱨ ᱱᱤᱛᱚᱜ ᱫᱚ ᱟᱵᱚ ᱦᱚᱸ ᱫᱟᱠᱟ ᱵᱚ ᱡᱚᱢ ᱤᱫᱤᱭᱟ ᱟᱨ ᱵᱟᱹᱭ ᱵᱟᱹᱭ ᱛᱮ ᱠᱟᱹᱢᱤ ᱵᱚᱱ ᱚᱰᱚᱠ ᱡᱟᱣᱨᱟ ᱞᱮᱱ ᱜᱮ᱾ ᱫᱟᱠᱟ ᱠᱚᱫᱚ ᱤᱥᱤᱱ ᱮᱱᱟ ᱪᱮ ᱟᱹᱣᱨᱤ ᱤᱥᱤᱱᱚᱜᱼᱟ? ᱟᱹᱣᱨᱤᱜᱼᱟ? ᱦᱚᱞᱟᱱᱟᱜ ᱥᱟᱨᱮᱡ ᱟᱠᱟᱱ ᱜᱮᱫᱚ ᱵᱟᱥᱠᱮ ᱫᱟᱠᱟ ᱢᱮᱱᱟᱜᱼᱟ ᱪᱮ? ᱛᱚ ᱦᱚᱞᱟᱱᱟᱜ ᱜᱮ ᱡᱚᱢ ᱠᱟᱛᱮ ᱵᱚᱱ ᱪᱟᱞᱟᱜᱼᱟ᱾ ᱟᱨ ᱩᱛᱩ ᱫᱚ ᱯᱟᱞᱮ ᱤᱥᱤᱱ ᱟᱠᱟᱱᱟ, ᱦᱮᱸ ᱪᱮ? ᱩᱛᱩ ᱫᱚ ᱤᱥᱤᱱ ᱟᱠᱟᱱᱟ᱾ ᱛᱚᱵᱮ ᱫᱷᱤᱱᱟᱹᱝ ᱩᱛᱟᱹᱨ ᱱᱟᱦᱟᱜ ᱵᱚᱱ ᱧᱟᱯᱟᱢᱟ, ᱠᱟᱹᱢᱤ ᱴᱟᱭᱤᱢ ᱠᱚ ᱦᱩᱭ ᱤᱫᱤᱜ ᱠᱟᱱᱟ ᱱᱟᱦᱟᱜ᱾ ᱟᱨᱦᱚᱸ ᱵᱟᱠᱷᱟᱱ ᱱᱟᱦᱟᱜ ᱵᱚᱱ ᱞᱮᱴᱚᱜᱼᱟ, ᱥᱤᱛᱩᱝ ᱵᱮᱲᱟ ᱠᱟᱹᱢᱤ ᱵᱟᱭ ᱥᱟᱱᱟ ᱠᱟᱱᱟ ᱪᱮ᱾ ᱱᱤᱛᱚᱜ 6:40 ᱦᱩᱭᱩᱜ ᱠᱟᱱ ᱜᱮᱭᱟ, 7 ᱵᱟᱡᱮ ᱛᱮᱫᱚ ᱟᱵᱚ ᱵᱚᱱ ᱚᱰᱚᱠ ᱤᱫᱤᱜᱼᱟ᱾ ᱟᱫᱚ ᱱᱟᱦᱟᱜ ᱦᱟᱱᱛᱮ ᱫᱚ ᱞᱮᱴ ᱦᱚᱸ ᱞᱮᱴᱚᱜᱼᱟ, ᱛᱟᱨᱯᱚᱨᱮ ᱥᱤᱛᱩᱝ ᱦᱚᱸ ᱟᱹᱰᱤ ᱡᱳᱨ ᱥᱤᱛᱩᱝᱟ᱾ ᱚᱱᱟ ᱤᱫᱤ ᱛᱮ ᱟᱬᱜᱟᱛ ᱨᱮ ᱪᱟᱞᱟᱜ ᱢᱮ ᱟᱨ ᱟᱬᱜᱟᱛ ᱨᱮᱜᱮ ᱨᱩᱣᱟᱹᱲ ᱦᱤᱡᱩᱜ ᱢᱮ᱾ ᱫᱮᱞᱟ, ᱫᱟᱠᱟ ᱠᱚᱵᱚᱱ ᱡᱚᱢ ᱞᱮᱜᱮ ᱟᱨ ᱵᱚᱱ ᱚᱰᱚᱠ ᱤᱫᱤ ᱞᱮᱱ ᱜᱮ᱾ A few moments later. ᱠᱟᱹᱢᱤ ᱥᱮᱫ ᱠᱷᱚᱱ ᱫᱚᱵᱚᱱ ᱨᱩᱣᱟᱹᱲ ᱦᱮᱡ ᱟᱠᱟᱱᱟ ᱟᱨ ᱵᱤᱴᱤ ᱞᱟᱹᱜᱤᱫ ᱡᱚᱢᱟᱜ ᱵᱚᱱ ᱟᱹᱜᱩ ᱛᱚᱨᱟ ᱟᱠᱟᱫᱼᱟ, ᱠᱚᱢ ᱫᱷᱟᱨᱟ᱾ ᱱᱟ, ᱦᱤᱡᱩᱜ ᱢᱮ, ᱡᱚᱢ ᱠᱷᱟᱱᱮᱢ ᱦᱤᱡᱩᱜ ᱢᱮ᱾ ᱪᱮᱫ ᱠᱟᱱᱟ? ᱧᱮᱞ ᱧᱚᱜ ᱢᱮ ᱚᱸᱰᱮ᱾ ᱱᱚᱣᱟ ᱫᱚ ᱪᱮᱫ ᱠᱟᱱᱟ? ᱪᱮᱫ ᱠᱟᱱ ᱪᱚ ᱧᱮᱞ ᱢᱮᱥᱮ᱾ ᱱᱟᱰᱮ ᱟᱹᱜᱩ ᱢᱮ, ᱱᱟᱰᱮ᱾ ᱟᱨ ᱱᱚᱛᱮ ᱫᱚ ᱪᱟᱹᱞᱩ ᱟᱠᱟᱱᱟ ᱪᱚᱸᱫᱟ ᱵᱟᱥᱟᱝ᱾ ᱪᱮᱫ ᱠᱚ? ᱜᱳᱞ ᱜᱩᱞᱟᱹ ᱠᱚ᱾ ᱚᱱᱟ ᱫᱚ ᱤᱭᱟᱹ, ᱫᱟᱹᱞ᱾ ᱫᱟᱹᱞ? ᱦᱮᱸ᱾ ᱪᱷᱳᱞᱟ ᱠᱟᱱᱟ ᱚᱱᱟ ᱫᱚ, ᱪᱷᱳᱞᱟ᱾ ᱢᱚᱴᱚᱨ᱾ ᱢᱚᱴᱚᱨ, ᱚᱱᱟ ᱜᱷᱟᱱᱴᱚ ᱞᱮᱠᱟ ᱠᱚ ᱵᱮᱱᱟᱣ ᱟᱠᱟᱫ ᱚᱱᱟ ᱫᱚ᱾ ᱱᱚᱛᱮ ᱨᱮ᱾ ᱟᱨ ᱱᱚᱣᱟ ᱫᱚ ᱜᱳᱞ ᱜᱩᱞᱟᱹ ᱯᱚᱠᱚᱲᱤ᱾ ᱜᱳᱞ ᱜᱩᱞᱟᱹ ᱟᱨ ᱯᱚᱠᱚᱲᱤ ᱱᱚᱣᱟ ᱫᱚ᱾ ᱱᱚᱛᱮ ᱨᱮ᱾ ᱟᱡ ᱫᱚ ᱯᱚᱠᱚᱲᱟᱭ ᱡᱚᱢᱮᱜᱼᱟ᱾ ᱯᱚᱠᱚᱲᱟ ᱪᱮ? ᱜᱳᱞ ᱜᱩᱞᱟᱹᱢ ᱡᱚᱢᱟ? ᱡᱚᱛᱚᱣᱟᱜ᱾ ᱡᱚᱛᱚᱣᱟᱜ? ᱟᱭᱳ ᱪᱮᱫ ᱮᱢ ᱥᱟᱨᱮᱡ ᱟᱭᱟ ᱛᱚᱵᱮ? ᱟᱭᱳ ᱵᱟᱵᱟ ᱡᱚᱛᱚ ᱦᱚᱲ ᱵᱚᱱ ᱡᱚᱢ ᱮᱫᱟ᱾ ᱦᱳᱭ, ᱡᱚᱛᱚ ᱦᱚᱲ ᱜᱮ? ᱯᱮ ᱦᱚᱲ᱾ ᱟᱨ ᱚᱞ ᱫᱚᱢ ᱚᱞ ᱟᱠᱟᱫ ᱪᱮ ᱵᱟᱝ ᱛᱮᱦᱮᱧ ᱫᱚ? ᱚᱞ᱾ ᱡᱚᱦᱟᱨ ᱦᱟᱴ ᱮᱢ ᱪᱟᱞᱟᱣ ᱞᱮᱱᱟ ᱟᱢ ᱦᱚᱸ? ᱦᱟᱴ? ᱜᱩᱨᱩᱵᱟᱨ ᱦᱟᱴ? ᱵᱟᱠᱚ ᱤᱫᱤ ᱞᱮᱫ ᱢᱮᱭᱟ? ᱯᱟᱯᱟ ᱤᱫᱤ ᱞᱮᱫᱤᱧᱟᱭ᱾ ᱯᱟᱯᱟ ᱥᱟᱞᱟᱜ ᱮᱢ ᱪᱟᱞᱟᱣ ᱜᱚᱫ ᱞᱮᱱᱟ ᱜᱩᱨᱩᱵᱟᱨ ᱦᱟᱴ? ᱚ, ᱪᱮᱫ ᱵᱤᱱ ᱟᱹᱜᱩ ᱠᱮᱜᱼᱟ? ᱡᱚᱢ ᱪᱟᱵᱟ ᱠᱮᱫ ᱜᱮᱭᱟᱞᱤᱧ᱾ ᱪᱮᱫ ᱵᱤᱱ ᱟᱹᱜᱩ ᱞᱮᱫᱼᱟ ᱡᱚᱢᱟᱜ? ᱦᱮᱸ᱾ ᱟᱨ ᱵᱟᱹᱦᱩ ᱛᱟᱹᱠᱤᱱ ᱠᱤᱱ ᱪᱟᱞᱟᱜᱼᱟ ᱦᱟᱴ, ᱛᱮᱦᱮᱧ ᱢᱟ ᱟᱵᱚ ᱵᱟᱵᱚᱱ ᱥᱚᱢᱚᱭ ᱞᱮᱱᱟ᱾ ᱞᱟᱹᱭ ᱧᱚᱜ ᱢᱮ ᱢᱮᱰᱟᱢ, ᱪᱮᱫ ᱞᱮᱠᱟ? ᱪᱮᱫ ᱮᱢ ᱟᱹᱜᱩ ᱞᱮᱫᱼᱟ? ᱪᱮᱫ ᱦᱚᱸ ᱵᱟᱝ, ᱩᱱᱤ ᱥᱟᱹᱲᱤ ᱠᱤᱨᱤᱧ ᱜᱚᱲᱚ ᱟᱫᱮᱭᱟ᱾ ᱦᱩᱰᱤᱧ᱾ ᱟᱨ ᱱᱚᱜᱼᱚᱭ ᱛᱚᱨᱟ ᱡᱚᱢᱟᱜ᱾ ᱠᱷᱟᱛᱟ ᱫᱚ, ᱚᱱᱟ ᱫᱚ ᱪᱮᱫ ᱠᱟᱱᱟ? ᱠᱷᱟᱛᱟᱧ ᱟᱹᱜᱩ ᱟᱠᱟᱫᱮᱭᱟ, ᱯᱮᱱᱥᱤᱞ ᱟᱨ ᱠᱤᱞᱤᱯ᱾ ᱛᱮᱦᱮᱧᱟᱜ ᱩᱛᱩ ᱫᱚ? ᱞᱟᱹᱣ ᱟᱨ ᱜᱷᱟᱸᱜᱽᱨᱟ᱾ ᱞᱟᱹᱣ ᱟᱨ ᱜᱷᱟᱸᱜᱽᱨᱟ ᱟᱨ ᱵᱮᱸᱜᱟᱲ ᱱᱟᱦᱟᱜ᱾ ᱱᱚᱜᱼᱚᱭ ᱛᱚᱨᱟ ᱜᱷᱟᱸᱜᱽᱨᱟ ᱱᱚᱜᱼᱚᱭ, ᱟᱨ ᱚᱱᱟ ᱞᱟᱹᱣ᱾ ᱟᱨ ᱟᱵᱚ ᱦᱚᱸ ᱱᱤᱛᱚᱜ ᱩᱛᱟᱹᱨ ᱵᱚᱱ ᱦᱤᱡᱩᱜ ᱠᱟᱱᱟ, ᱛᱟᱨᱯᱚᱨᱮ ᱩᱢ ᱦᱚᱸ ᱟᱹᱣᱨᱤ ᱵᱚᱱ ᱩᱢᱩᱜᱼᱟ᱾ ᱩᱢ ᱞᱮᱱ ᱜᱮᱵᱚᱱ, ᱤᱱᱟᱹ ᱯᱚᱨᱮ ᱱᱟᱦᱟᱜ ᱟᱦᱟᱨ ᱥᱮᱱ ᱪᱟᱞᱟᱜ ᱦᱩᱭᱩᱜᱼᱟ᱾ ᱱᱤᱛᱚᱜ ᱩᱢᱩᱜ, ᱱᱚᱰᱮ ᱢᱟ ᱱᱟᱦᱟᱜ ᱫᱟᱜ ᱦᱚᱸ ᱵᱟᱹᱱᱩᱜ ᱟᱹᱱᱤᱡ, ᱮᱱᱠᱷᱟᱱ ᱫᱚ ᱚᱲᱟᱜ ᱥᱮᱫ ᱜᱮ, ᱚᱲᱟᱜ ᱥᱮᱫ ᱤᱧ ᱢᱮᱱᱟ, ᱟᱦᱟᱨ ᱥᱮᱫ ᱪᱟᱞᱟᱜ ᱦᱩᱭᱩᱜᱼᱟ᱾ ᱟᱨ ᱚᱸᱰᱮ ᱩᱢ ᱠᱟᱛᱮ ᱱᱟᱦᱟᱜ ᱫᱚᱦᱲᱟ ᱟᱨ ᱫᱷᱟᱣ ᱵᱚᱱ ᱠᱟᱛᱷᱟᱜᱼᱟ᱾ ᱩᱢᱩᱜ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ, ᱟᱨ ᱱᱤᱛᱚᱜ ᱫᱚ ᱫᱟᱠᱟ ᱡᱚᱢ ᱥᱮᱫ ᱜᱮ ᱱᱟᱦᱟᱜ ᱦᱩᱭ ᱤᱫᱤᱜ ᱠᱟᱱᱟ ᱚᱠᱛᱚ ᱠᱚ ᱛᱟᱵᱚᱱ᱾ ᱟᱨ ᱵᱤᱴᱤ ᱫᱚᱭ ᱢᱟᱲᱟᱝ ᱧᱚᱜᱚᱜᱼᱟ ᱪᱮ? ᱢᱟᱲᱟᱝ ᱧᱚᱜᱚᱜ ᱟᱢ ᱪᱮ? ᱦᱳᱭ᱾ ᱟᱨ ᱵᱟᱵᱟ ᱛᱟᱹᱠᱤᱱ ᱫᱚ ᱚᱠᱟ ᱛᱮᱠᱤᱱ ᱪᱟᱞᱟᱣ ᱠᱟᱱᱟ? ᱥᱠᱩᱞ ᱥᱮᱫ? ᱦᱳᱭ᱾ ᱵᱟᱵᱟ ᱛᱟᱹᱠᱤᱱ ᱫᱚ ᱱᱟᱦᱟᱜ ᱠᱤᱱ ᱦᱤᱡᱩᱜᱼᱟ, ᱟᱹᱣᱨᱤ ᱠᱤᱱ ᱦᱤᱡᱩᱜᱼᱟ ᱩᱱᱠᱤᱱ ᱫᱚ᱾ ᱟᱨ ᱤᱱᱟᱹᱜ ᱛᱮ ᱵᱤᱴᱤ ᱡᱚᱢ ᱦᱟᱛᱟᱲᱟᱭ᱾ ᱟᱨ ᱟᱵᱚ ᱫᱚ ᱱᱟᱦᱟᱜ ᱧᱮᱞᱮᱫᱼᱟ ᱵᱚᱱ, ᱵᱟᱵᱟ ᱛᱟᱹᱠᱤᱱ ᱡᱩᱫᱤ ᱱᱟᱦᱟᱜ ᱠᱤᱱ ᱞᱮᱴᱚᱜᱼᱟ, ᱮᱱᱠᱷᱟᱱ ᱱᱟᱦᱟᱜ ᱟᱵᱚ ᱦᱚᱸᱵᱚᱱ ᱡᱚᱢ ᱦᱟᱛᱟᱲᱟ, ᱵᱟᱪᱮ ᱢᱟᱹᱭ? ᱦᱳᱭ᱾ ᱠᱤ ᱵᱚᱞᱪᱷᱮ? ᱦᱳᱭ᱾ ᱱᱚᱰᱮ ᱤᱭᱟᱹ ᱮᱢᱟᱜ ᱢᱮᱭᱟ, ᱢᱤᱠᱥᱪᱚᱨ᱾ ᱟᱨ ᱩᱛᱩ ᱢᱟ ᱵᱟᱭ ᱠᱩᱥᱤᱭᱟᱜ ᱠᱟᱱᱟ, ᱢᱤᱠᱥᱪᱚᱨ ᱥᱟᱞᱟᱜ ᱡᱚᱢᱟ ᱪᱮ? ᱡᱚᱢ ᱦᱟᱛᱟᱲ ᱢᱮ ᱛᱟᱵᱚᱱ, ᱟᱢ ᱫᱚ ᱢᱟᱲᱟᱝ ᱧᱚᱜᱚᱜ ᱢᱮ ᱛᱟᱦᱮᱱ ᱫᱚ, ᱦᱳᱭ᱾ ᱵᱮᱨᱮᱫ ᱨᱮᱜᱮ ᱥᱮᱱᱮᱢ ᱛᱟᱭᱱᱚᱢ, ᱡᱟᱹᱯᱤᱫ ᱞᱟᱢ ᱪᱮ ᱵᱟᱝ ᱫᱤᱱ ᱵᱮᱲᱟ? ᱵᱟᱭ ᱡᱟᱹᱯᱤᱫ ᱟᱠᱟᱫᱼᱟ᱾ ᱵᱟᱢ ᱡᱟᱹᱯᱤᱫ ᱟᱠᱟᱫᱼᱟ? ᱟᱨ ᱱᱚᱰᱮᱢ ᱪᱤᱠᱟᱹᱭᱮᱱᱟ ᱢᱮᱫ ᱨᱮ ᱱᱚᱰᱮ? ᱱᱚᱝᱠᱟ ᱛᱮᱢ ᱜᱟᱨ ᱟᱠᱟᱱᱟ? ᱪᱤᱠᱟᱹ ᱪᱚᱭ ᱜᱟᱨ ᱟᱠᱟᱱ? ᱵᱟᱹᱧ ᱫᱟᱞ ᱢᱮᱭᱟ ᱟᱫᱚ᱾ ᱫᱟᱞ ᱠᱟᱱ ᱢᱟᱠᱚ ᱛᱮᱦᱮᱧ ᱫᱚ᱾ ᱚᱞᱚᱜ ᱡᱚᱦᱚᱜ᱾ ᱥᱚᱠᱛᱚ ᱪᱮᱫ ᱮᱱᱛᱮ? ᱥᱚᱠᱛᱚ᱾ ᱨᱟᱜ ᱞᱟᱜ ᱟᱢ ᱪᱮ ᱵᱟᱝ ᱛᱚᱵᱮ? ᱦᱳᱭ᱾ ᱦᱳᱭ, ᱨᱟᱜ ᱠᱮᱜᱼᱟ᱾ ᱟᱪᱪᱷᱟ, ᱢᱟ ᱡᱚᱢ ᱞᱮᱢ ᱛᱟᱵᱚᱱ᱾ ᱡᱚᱢ ᱢᱮ ᱢᱟ᱾ ᱟᱞᱚᱢ ᱚᱱᱠᱟᱭᱟ ᱚᱱᱟ ᱠᱚᱫᱚ᱾ ᱟᱞᱚ ᱥᱮᱢ ᱚᱱᱠᱟ ᱵᱚᱫᱢᱟᱥ ᱜᱮᱢ ᱠᱟᱹᱢᱤ ᱫᱚ᱾ ᱟᱪᱪᱷᱟ᱾ ᱮ ᱢᱟ᱾ ᱟᱨᱮᱢ ᱨᱟᱹᱯᱩᱫ ᱦᱚᱪᱚ ᱠᱮᱫ ᱫᱚ᱾ ᱚᱠᱟᱨᱮ ᱨᱟᱹᱯᱩᱫ ᱦᱚᱪᱚ ᱠᱟᱜ? ᱵᱟᱹᱧ ᱨᱟᱹᱯᱩᱫ ᱦᱚᱪᱚ ᱠᱟᱜ᱾ ᱵᱟᱹᱭ ᱫᱮ, ᱵᱟᱹᱭ ᱵᱟᱹᱭ ᱫᱮ, ᱯᱟᱯᱟ᱾ ᱢᱟ, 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 ᱫᱟᱠᱟ ᱡᱚᱢ ᱞᱟᱹᱜᱤᱫ᱾ ᱩᱱᱟᱹᱜ ᱰᱷᱮᱨ ᱛᱮ ᱡᱚᱢ ᱫᱟᱲᱮᱭᱟᱜ ᱪᱮ? ᱵᱟᱢ ᱡᱚᱢ ᱫᱟᱲᱮᱭᱟᱜᱼᱟ᱾ ᱦᱮᱸ᱾ ᱛᱤᱱᱟᱹᱜ ᱮᱢ ᱡᱚᱢ ᱫᱟᱲᱮᱭᱟᱜᱼᱟ, ᱤᱱᱟᱹᱜ ᱡᱚᱢ᱾ ᱱᱤᱱᱟᱹᱜ᱾ ᱱᱚᱣᱟ ᱛᱮᱜᱮ ᱞᱟᱡ ᱛᱤᱧ ᱵᱤ᱾ ᱮᱱᱟᱝ ᱢᱟ ᱵᱟᱹᱵᱤᱱ ᱡᱚᱢ ᱞᱮᱫ᱾ ᱫᱟᱠᱟ ᱡᱚᱢ ᱢᱟᱲᱟᱝ ᱨᱮ ᱡᱚᱢ ᱵᱤᱱ᱾ ᱵᱟᱪᱚ ᱢᱟᱹᱭ᱾ ᱩᱛᱩ ᱛᱟᱢ᱾ ᱛᱮᱨᱮ᱾ The next day. ᱥᱟᱱᱟᱢ ᱠᱚᱜᱮ ᱥᱟᱹᱜᱩᱱ ᱥᱮᱛᱟᱜ, ᱡᱚᱛᱚ ᱠᱚᱜᱮ ᱥᱟᱹᱜᱩᱱ ᱫᱟᱨᱟᱢ᱾ ᱟᱨ ᱦᱚᱞᱟ ᱢᱟ ᱵᱞᱚᱜ ᱵᱟᱵᱚᱱ ᱢᱩᱪᱟᱹᱫ ᱞᱮᱜᱼᱟ, ᱚᱱᱟᱛᱮ ᱱᱟᱦᱟᱜ ᱛᱮᱦᱮᱧ ᱵᱚᱱ ᱢᱩᱪᱟᱹᱫᱮᱜᱼᱟ᱾ ᱟᱨ ᱵᱤᱴᱤ ᱫᱚ ᱡᱟᱹᱯᱤᱫ ᱟᱠᱟᱫ ᱜᱮᱭᱟ, ᱟᱹᱣᱨᱤ ᱵᱮᱨᱮᱫᱟᱭ᱾ ᱴᱟᱭᱤᱢ ᱦᱩᱭᱩᱜ ᱠᱟᱱᱟ, ᱴᱟᱭᱤᱢ ᱦᱩᱭᱩᱜ ᱠᱟᱱᱟ 5ᱴᱟ 42᱾ ᱟᱨ ᱵᱤᱴᱤ ᱡᱟᱹᱯᱤᱫ ᱟᱠᱟᱫ ᱜᱮᱭᱟ, ᱵᱟᱭ ᱵᱮᱨᱮᱫ ᱟᱠᱟᱱᱟ᱾ ᱮ ᱢᱟᱹᱭ, ᱫᱮᱞᱟ, ᱮ ᱢᱟᱹᱭ, ᱪᱚᱞᱚ ᱵᱮᱨᱮᱫ ᱢᱮ᱾ ᱩᱱᱤ ᱵᱮᱨᱮᱫ ᱮᱱᱟ, ᱤᱱᱟᱹᱜ ᱛᱮ ᱟᱵᱚ ᱮᱴᱟᱜᱟᱜ ᱵᱚᱱ ᱪᱤᱠᱟᱹ ᱦᱟᱛᱟᱲᱟ᱾ ᱵᱟᱹᱦᱩ ᱫᱚ ᱱᱚᱛᱮ ᱨᱮ ᱜᱟᱥᱟᱣᱮᱫᱼᱟ ᱦᱚᱞᱟᱱᱟᱜ ᱡᱚᱢᱟᱜ᱾ ᱟᱭᱳ ᱚᱱᱛᱮ ᱨᱮ ᱥᱩᱠᱨᱤ ᱛᱚᱞᱮ ᱠᱟᱱᱟᱭ᱾ ᱛᱮᱦᱮᱧᱟᱜ ᱵᱞᱚᱜ ᱫᱚ ᱤᱱᱠᱟᱹ ᱫᱷᱟᱨᱟ ᱜᱮᱵᱚᱱ ᱫᱚᱦᱚᱭᱟ᱾ ᱟᱨᱦᱚᱸ ᱱᱟᱣᱟ ᱵᱞᱚᱜ ᱱᱟᱦᱟᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾